ᱦᱩᱭᱩᱜ ᱛᱟᱢᱟ᱾ ᱟᱢᱟᱜ ᱠᱟᱛᱷᱟ ᱫᱚ ᱵᱟᱹᱧ ᱟᱸᱡᱚᱢᱟ᱾ ᱟᱢ ᱫᱤᱠᱩ ᱴᱷᱮᱱ ᱮᱢ ᱡᱟᱶᱟᱭᱚᱜᱼᱟ, ᱟᱢ ᱵᱟᱵᱟᱣᱟᱜ ᱥᱚᱭ ᱥᱚᱢᱯᱚᱛᱤ ᱵᱟᱢ ᱧᱟᱢᱟ᱾ ᱟᱪᱪᱷᱟ, ᱦᱮᱸ, ᱦᱩᱭᱩᱜᱼᱟ, ᱦᱩᱭᱩᱜᱼᱟ᱾ ᱨᱟᱡᱤ? এগ্রি, এগ্রি, ᱦᱩᱭᱩᱜᱼᱟ᱾ এসটি সার্টিফিকেট কোনোভাবে আমি সুযোগ সুবিধা নিব না, আমি সারেন্ডার। ᱟᱢ ᱮᱴᱟᱜ ᱡᱟᱹᱛᱤ ᱨᱮᱢ ᱡᱟᱶᱟᱭ ᱞᱮᱱᱠᱷᱟᱡ, ᱟᱢᱟᱜ ᱡᱟᱦᱟᱸ ᱵᱟᱭᱳᱰᱟᱴᱟ ᱢᱮᱱᱟᱜ ᱛᱟᱢᱟ, ᱦᱮᱸ, ᱱᱚᱣᱟ ᱫᱚ ᱟᱢ ᱡᱚᱠᱷᱚᱱ ᱨᱟᱭ ᱨᱮᱢ ᱪᱟᱞᱟᱜᱼᱟ, ᱛᱚᱠᱷᱚᱱ ᱟᱢ ᱨᱟᱭ ᱨᱮᱢ ᱵᱚᱞᱚᱜᱼᱟ, ᱟᱢᱟᱜ ᱡᱟᱦᱟᱸ ᱰᱚᱠᱩᱢᱮᱱᱴ ᱛᱚᱛᱛᱷᱚ ᱢᱮᱱᱟᱜ ᱛᱟᱢᱟ, ᱡᱚᱛᱚ ᱟᱲᱟᱜ ᱜᱤᱰᱤ ᱠᱟᱜ ᱦᱩᱭᱩᱜ ᱛᱟᱢᱟ᱾ ওই চলে যাবো ওখানটা অন্য কাস্টের মধ্যে, মানে সংসার করতে গেলে ঝুট ঝামেলা হয়ে থাকে। অবশ্যই হবে। তখন কি বলবে? এটা স্বাভাবিক। আরে সাঁওতালের মেয়ে, হ্যাঁ, শালা দেখে শুনে বিয়ে করছো, আমাদের বাড়িতে আসছো, হ্যাঁ, তো শালা নিচু জাত, অমুক জাত, তমুক জাত, অনেক কিছু গালি শুনতে। একদম। ᱟᱹᱰᱤᱜᱟᱱ ᱠᱚᱢᱮᱱᱴ ᱦᱤᱡᱩᱜ ᱠᱟᱱ ᱛᱟᱦᱮᱸᱱ ᱡᱮ, "ᱫᱟᱫᱟ, ᱵᱟᱰᱟᱭ ᱦᱚᱪᱚ ᱞᱮᱢᱮ, 20 ᱯᱷᱮᱵᱽᱨᱩᱣᱟᱨᱤ ᱦᱤᱞᱳᱜ ᱡᱟᱦᱟᱸ ᱫᱚ ᱥᱚᱝᱜᱤᱛᱟ ᱠᱤᱥᱠᱩ ᱪᱷᱟᱹᱛᱤᱠ ᱡᱟᱹᱛᱤ ᱨᱮᱱ ᱠᱚᱲᱟ ᱴᱷᱮᱱ ᱡᱟᱶᱟᱭᱚᱜ ᱞᱟᱹᱜᱤᱫ ᱪᱮᱞᱮᱧᱡᱽ ᱮ ᱦᱟᱛᱟᱣ ᱠᱟᱜᱼᱟ ᱡᱮ ᱡᱟᱦᱟᱱᱟᱜ ᱜᱮ ᱦᱩᱭ ᱦᱚᱪᱚᱣᱟᱱ, ᱤᱧ ᱫᱚ ᱥᱚᱢᱟᱡᱽ ᱛᱟᱞᱟ ᱛᱮᱜᱮ ᱩᱱᱤ ᱠᱚᱲᱟ ᱴᱷᱮᱱᱤᱧ ᱡᱟᱶᱟᱭᱚᱜᱼᱟ, ᱡᱟᱦᱟᱸᱭᱟᱜ ᱡᱟᱦᱟᱱᱟᱜ ᱪᱤᱠᱟ ᱨᱮᱱᱟᱜ ᱛᱟᱦᱮᱱ ᱠᱷᱟᱡ ᱢᱟ ᱠᱚᱨᱮ ᱫᱮᱠᱷᱟᱣ ᱯᱮ᱾" ᱛᱚᱵᱮ ᱟᱨᱦᱚᱸ ᱱᱚᱝᱠᱟ ᱟᱹᱰᱤᱜᱟᱱ ᱦᱚᱲ ᱠᱚ ᱢᱮᱱᱮᱫ ᱛᱟᱦᱮᱱ ᱡᱮ ᱵᱟᱯᱤ ᱥᱚᱨᱮᱱᱟᱜ ᱚᱲᱟᱜ ᱫᱚ ᱚᱱᱟ ᱟᱛᱳ ᱨᱮᱜᱮ, ᱛᱚᱵᱮ ᱵᱟᱯᱤ ᱥᱚᱨᱮᱱ ᱫᱚ ᱪᱮᱫᱟᱜ ᱱᱚᱣᱟ ᱤᱫᱤ ᱠᱟᱛᱮ ᱪᱮᱫ ᱦᱚᱸ ᱵᱟᱭ ᱨᱚᱲ ᱮᱫᱟ? ᱛᱚᱵᱮ ᱟᱨᱦᱚᱸ ᱵᱚᱱ ᱵᱟᱲᱟᱭ ᱠᱟᱜ ᱜᱮᱭᱟ ᱡᱮ ᱥᱟᱶᱛᱟ ᱥᱩᱥᱟᱹᱨᱤᱭᱟᱹ ᱠᱚ ᱱᱚᱣᱟ ᱵᱟᱯᱞᱟ ᱵᱟᱠᱚ ᱦᱩᱭ ᱦᱚᱪᱚᱜᱼᱟ᱾ ᱛᱚᱵᱮ ᱥᱚᱝᱜᱤᱛᱟ ᱠᱤᱥᱠᱩ ᱢᱟ ᱪᱮᱞᱮᱧᱡᱽ ᱢᱟᱭ ᱦᱟᱛᱟᱣ ᱞᱮᱫ ᱜᱮ ᱡᱮ ᱤᱧ ᱩᱱᱤ ᱫᱤᱠᱩ ᱠᱚᱲᱟ ᱴᱷᱮᱱᱤᱧ ᱡᱟᱶᱟᱭᱚᱜ ᱜᱮᱭᱟ ᱥᱚᱢᱟᱡᱽ ᱛᱟᱞᱟᱛᱮ᱾ ᱛᱚᱵᱮ ᱟᱪᱠᱟ ᱛᱮᱜᱮ ᱪᱮᱫᱟᱜ ᱥᱮᱢᱞᱮᱫ ᱠᱚ ᱥᱮ ᱩᱱᱠᱩ ᱥᱟᱶᱛᱟ ᱥᱩᱥᱟᱹᱨᱤᱭᱟᱹ ᱠᱚ ᱪᱮᱫᱟᱜ ᱠᱚ ᱛᱷᱤᱨ ᱛᱷᱟᱨ ᱪᱟᱵᱟᱭᱮᱱᱟ? ᱛᱚ ᱱᱚᱣᱟ ᱠᱚ ᱥᱟᱱᱟᱢᱟᱜ ᱟᱯᱰᱮᱴ ᱜᱮ ᱱᱟᱦᱟᱜ ᱱᱚᱣᱟ ᱵᱷᱤᱰᱤᱭᱳ ᱛᱟᱞᱟᱛᱮᱧ ᱮᱢ ᱛᱟᱵᱚᱱᱟ᱾ ᱟᱭ ᱦᱳᱯ ᱵᱟᱝ ᱵᱟᱲᱟᱭ ᱠᱟᱛᱷᱟ ᱠᱚ ᱟᱯᱮ ᱯᱮ ᱵᱟᱲᱟᱭ ᱧᱟᱢ ᱛᱟᱵᱚᱱᱟ᱾ ᱛᱚᱵᱮ ᱵᱷᱤᱰᱤᱭᱳ ᱧᱮᱞ ᱢᱩᱪᱟᱹᱫ ᱠᱟᱛᱮ ᱛᱟᱨᱯᱚᱨ ᱯᱮ ᱠᱚᱢᱮᱱᱴ ᱛᱟᱵᱚᱱᱟ, ᱤᱱᱟᱹ ᱞᱟᱦᱟ ᱨᱮᱫᱚ ᱟᱞᱚᱯᱮ ᱠᱚᱢᱮᱱᱴ ᱛᱟᱵᱚᱱᱟ᱾ ᱥᱚᱝᱜᱤᱛᱟ ᱠᱤᱥᱠᱩ ᱛᱟᱠᱚᱣᱟᱜ ᱟᱛᱳ ᱚᱲᱟᱜ ᱡᱟᱦᱟᱸ ᱨᱮ, ᱚᱸᱰᱮ ᱠᱷᱚᱱ ᱴᱷᱤᱠ 5-7 ᱠᱤᱞᱳᱢᱤᱴᱟᱨ ᱡᱷᱟᱹᱞ ᱨᱮ ᱡᱟᱦᱟᱸ ᱫᱚ ᱟᱡ ᱢᱟᱨᱟᱝ ᱜᱚᱣᱟᱜ ᱚᱲᱟᱜ, ᱟᱨ ᱟᱡ ᱱᱤᱡᱮᱨ ᱟᱡ ᱢᱟᱨᱟᱝ ᱜᱚ ᱨᱮᱱ ᱠᱩᱲᱤ ᱜᱮ ᱢᱩᱥᱞᱟᱹ ᱠᱚᱲᱟ ᱴᱷᱮᱱᱮ ᱡᱟᱶᱟᱭ ᱟᱠᱟᱱᱟ᱾ ᱟᱛᱳ ᱨᱟᱭᱚᱛ ᱥᱚᱢᱟᱡᱽ ᱚᱠᱚᱭ ᱦᱚᱸ ᱪᱮᱫ ᱦᱚᱸ ᱵᱟᱠᱚ ᱪᱮᱠᱟ ᱫᱟᱲᱮᱭᱟᱫᱟ᱾ ᱟᱡ ᱪᱮᱫᱟᱜ ᱵᱟᱭ ᱵᱟᱯᱞᱟᱜᱼᱟ ᱫᱤᱠᱩ ᱴᱷᱮᱱ? ᱚᱱᱟ ᱪᱮᱞᱮᱧᱡᱽ ᱦᱟᱛᱟᱣ ᱠᱟᱛᱮᱫ ᱜᱮ ᱥᱚᱢᱟᱡᱽ ᱛᱟᱞᱟᱛᱮ ᱵᱟᱯᱞᱟᱜ ᱟᱭ ᱡᱤᱫ ᱮ ᱥᱟᱵ ᱠᱟᱫᱟ᱾ ᱛᱚᱵᱮ ᱥᱟᱶᱛᱟ ᱥᱩᱥᱟᱹᱨᱤᱭᱟᱹ ᱠᱚ ᱟᱹᱠᱤᱱᱟᱜ ᱥᱚᱢᱟᱡᱽ ᱵᱟᱯᱞᱟ ᱥᱮ ᱵᱟᱯᱞᱟ ᱡᱟᱛᱮ ᱵᱟᱝ ᱦᱩᱭᱩᱜ, ᱢᱤᱫ ᱥᱟᱱᱛᱟᱲ ᱠᱩᱲᱤ ᱪᱷᱟᱹᱛᱤᱠ ᱡᱟᱹᱛᱤ ᱠᱚᱲᱟ ᱴᱷᱮᱱ ᱵᱟᱭ ᱡᱟᱶᱟᱭᱚᱜ ᱢᱟ, ᱚᱱᱟ ᱤᱫᱤ ᱠᱟᱛᱮᱫ ᱫᱚᱨᱵᱟᱨ ᱦᱚᱸᱠᱚ ᱦᱚᱦᱚ ᱞᱮᱫ ᱛᱟᱦᱮᱸᱱ᱾ ᱛᱚᱵᱮ ᱫᱚ ᱟᱨ ᱪᱮᱫ, ᱠᱩᱲᱤᱭᱟᱜ ᱦᱚᱸ ᱚᱱᱠᱟ ᱜᱮ ᱡᱤᱫ, "ᱫᱟᱫᱟ, ᱟᱯᱮ ᱦᱤᱡᱩᱜ ᱯᱮ ᱟᱹᱞᱤᱧᱟᱜ ᱵᱟᱯᱞᱟ ᱨᱮ, ᱡᱤᱞ ᱩᱛᱩ ᱫᱟᱠᱟ ᱵᱷᱚᱡᱽ ᱡᱚᱢ ᱤᱫᱤᱭ ᱯᱮ, ᱡᱟᱦᱟᱱᱟᱜ ᱜᱮ ᱡᱟᱦᱟᱸ ᱞᱮᱠᱟᱜ ᱜᱮ, ᱟᱹᱞᱤᱧ ᱫᱚ ᱥᱚᱢᱟᱡᱽ ᱛᱟᱞᱟ ᱛᱮᱫᱚ ᱞᱤᱧ ᱵᱟᱯᱞᱟᱜ ᱜᱮᱭᱟ᱾" ᱥᱟᱶᱛᱟ ᱥᱩᱥᱟᱹᱨᱤᱭᱟᱹ ᱠᱚ ᱟᱹᱰᱤ ᱜᱟᱱ ᱠᱚ ᱵᱩᱡᱷᱟᱹᱣ ᱦᱚᱪᱚ ᱨᱮᱭᱟᱜ ᱠᱚ ᱠᱩᱨᱩᱢᱩᱴᱩ ᱞᱮᱫᱟ᱾ ᱛᱚᱵᱮ ᱠᱩᱲᱤᱭᱟᱜ ᱢᱤᱫᱴᱟᱝ ᱜᱮ ᱠᱟᱛᱷᱟ, "ᱤᱧ ᱫᱚᱧ ᱡᱟᱶᱟᱭᱚᱜᱼᱟ ᱛᱚ ᱡᱟᱶᱟᱭᱚᱜᱼᱟ, ᱩᱱᱤ ᱫᱤᱠᱩ ᱠᱚᱲᱟ ᱴᱷᱮᱱ ᱜᱤᱧ ᱡᱟᱶᱟᱭᱚᱜᱼᱟ᱾ ᱡᱩᱫᱤ ᱵᱟᱯᱮ ᱵᱟᱯᱞᱟ ᱦᱚᱪᱚᱭᱤᱧᱟ, ᱛᱚᱵᱮ ᱤᱧ ᱫᱚᱧ ᱥᱩᱥᱟᱭᱤᱰᱚᱜᱼᱟ᱾" ᱦᱚᱸᱜᱼᱚ ᱱᱚᱝᱠᱟᱱ ᱢᱤᱫᱴᱮᱱ ᱫᱷᱩᱢᱠᱤ ᱦᱚᱸᱭ ᱮᱢ ᱞᱮᱫ ᱛᱟᱦᱮᱸᱫ᱾ ᱟᱨ ᱡᱩᱫᱤ ᱤᱧ ᱡᱩᱫᱤ ᱥᱩᱥᱟᱭᱤᱰ ᱛᱮᱧ ᱡᱟᱦᱟᱸ ᱞᱮᱠᱟᱜᱼᱟ, ᱛᱚᱵᱮ ᱟᱯᱮ ᱥᱟᱱᱟᱢ ᱥᱟᱶᱛᱟ ᱥᱩᱥᱟᱹᱨᱤᱭᱟᱹ ᱠᱚ ᱤᱧ ᱯᱷᱟᱸᱥᱟᱣ ᱦᱚᱴᱚ ᱠᱟᱯᱮᱭᱟ, ᱡᱮ ᱟᱯᱮ ᱠᱷᱟᱹᱛᱤᱨ ᱛᱮᱜᱮ ᱛᱮᱦᱮᱧ ᱫᱚ ᱤᱧ ᱫᱚ ᱜᱩᱡᱩᱜ ᱰᱟᱦᱟᱨ ᱟᱯᱱᱟᱨ ᱦᱩᱭᱮᱱ ᱛᱤᱧᱟ᱾ ᱱᱚᱣᱟ ᱜᱷᱚᱴᱚᱱᱟ ᱤᱫᱤ ᱠᱟᱛᱮᱫ ᱟᱰᱮ ᱯᱟᱥᱮ ᱨᱮᱱ ᱥᱮ ᱡᱟᱦᱟᱸᱭ ᱠᱚ ᱱᱚᱣᱟ ᱜᱷᱚᱴᱚᱱᱟ ᱱᱟᱦᱟᱜ ᱠᱚ ᱵᱟᱰᱟᱭ ᱠᱮᱫᱟ, ᱵᱟᱰᱟᱭ ᱠᱟᱛᱮᱫ ᱱᱚᱣᱟ ᱜᱮᱠᱚ ᱨᱚᱲ ᱨᱟᱠᱟᱵ ᱮᱫᱟ ᱡᱮ ᱢᱟᱪᱮᱫ ᱨᱮᱱ ᱠᱩᱲᱤ ᱠᱟᱱᱟᱭ, ᱢᱤᱫᱴᱟᱝ ᱜᱮ ᱠᱩᱲᱤ ᱠᱟᱱᱟᱭ, ᱟᱨ ᱜᱤᱫᱟᱹᱨ ᱯᱤᱫᱟᱹᱨ ᱫᱚ ᱵᱟᱹᱱᱩᱜ ᱠᱚᱛᱟᱭᱟ ᱩᱱᱤ ᱢᱟᱪᱮᱫ ᱨᱮᱱ᱾ ᱛᱚᱵᱮ ᱥᱚᱭ ᱥᱚᱢᱯᱚᱛᱛᱤ ᱦᱚᱸ ᱟᱹᱰᱤ ᱰᱷᱮᱨ ᱜᱟᱱ ᱛᱟᱭ᱾ ᱚᱱᱟ ᱠᱷᱟᱹᱛᱤᱨ ᱛᱮᱜᱮ, ᱚᱱᱟ ᱞᱳᱵᱷ ᱛᱮᱜᱮ ᱩᱱᱤ ᱫᱤᱠᱩ ᱠᱚᱲᱟ ᱫᱚ ᱱᱩᱭ ᱥᱟᱱᱛᱟᱲ ᱠᱩᱲᱤ ᱵᱩᱞᱟᱹᱣ ᱟᱠᱟᱫᱮᱭᱟ᱾ ᱟᱨ ᱛᱤᱦᱤᱧ ᱫᱚ ᱮᱢᱚᱱ ᱞᱮᱠᱟᱭ ᱢᱟᱱᱛᱟᱨ ᱠᱟᱫᱮ ᱞᱮᱠᱟ ᱢᱮᱱᱛᱮ ᱱᱩᱭ ᱠᱩᱲᱤ ᱦᱚᱸ ᱩᱱᱤ ᱴᱷᱮᱱ ᱜᱮ ᱡᱟᱶᱟᱭᱚᱜᱼᱟ᱾ ᱛᱚᱵᱮ ᱫᱚᱨᱵᱟᱨ ᱦᱩᱭ ᱢᱩᱪᱟᱹᱫ ᱨᱮ ᱩᱱᱤ ᱠᱩᱲᱤ ᱫᱚ ᱡᱟᱦᱟᱸᱭ ᱡᱮᱫ ᱞᱮᱫ ᱛᱟᱦᱮᱸᱱ ᱤᱧ ᱥᱩᱥᱟᱭᱤᱰᱚᱜᱼᱟ, ᱚᱱᱟ ᱫᱷᱚᱢᱠᱤ ᱮᱢ ᱛᱟᱭᱚᱢ ᱜᱮ ᱟᱠᱚ ᱚᱲᱟᱜ ᱟᱰᱮ ᱯᱟᱥᱮ ᱨᱮ ᱥᱟᱶᱛᱮ ᱚᱲᱟᱜ ᱨᱮᱦᱚᱸ ᱟᱹᱰᱤᱜᱟᱱ ᱯᱩᱞᱤᱥ ᱯᱨᱚᱴᱮᱠᱥᱚᱱ ᱮᱢᱚᱜ ᱠᱚ ᱮᱦᱚᱵ ᱠᱮᱫᱟ᱾ ᱟᱨ ᱯᱩᱞᱤᱥ ᱯᱨᱚᱥᱟᱥᱚᱱ ᱠᱷᱚᱱ ᱠᱚ ᱢᱮᱱ ᱠᱮᱫᱟ ᱡᱮ ᱟᱭᱤᱱᱚᱛᱚ ᱟᱢ ᱫᱚᱢ ᱵᱟᱯᱞᱟ ᱫᱟᱲᱮᱭᱟᱜᱼᱟ᱾ ᱛᱚᱵᱮ ᱡᱟᱦᱟᱸ ᱫᱚ ᱥᱟᱶᱛᱟ ᱥᱩᱥᱟᱹᱨᱤᱭᱟᱹ ᱠᱚ ᱢᱮᱱᱮᱫ ᱛᱟᱦᱮᱱ ᱡᱮ ᱟᱞᱮ ᱫᱚ ᱵᱟᱞᱮ ᱵᱟᱯᱞᱟ ᱦᱚᱪᱚᱭᱮᱭᱟ, ᱛᱚᱵᱮ ᱱᱚᱜᱼᱚᱭ ᱡᱟᱦᱟᱸ ᱯᱩᱞᱤᱥ ᱯᱨᱚᱴᱮᱠᱥᱚᱱ ᱧᱟᱢ ᱠᱟᱛᱮᱫ ᱱᱩᱭ ᱠᱩᱲᱤ, ᱛᱚᱵᱮ ᱛᱮᱦᱮᱧ ᱫᱚ ᱯᱷᱟᱭᱱᱟᱞᱤ ᱩᱱᱤ ᱠᱩᱲᱤ ᱫᱚ ᱫᱷᱚᱨᱚᱢ ᱫᱤᱠᱩ ᱜᱚᱜᱚ ᱵᱟᱵᱟ ᱥᱟᱵ ᱠᱟᱛᱮ 20 ᱯᱷᱮᱵᱽᱨᱩᱣᱟᱨᱤ ᱦᱤᱞᱳᱜ ᱛᱮᱦᱮᱧ ᱫᱚᱭ ᱵᱟᱯᱞᱟ ᱪᱩᱠᱟᱹᱣᱱᱟᱭ᱾ ᱛᱚᱵᱮ ᱱᱤᱛᱚᱜ ᱫᱚ ᱧᱮᱧᱮᱞ ᱨᱮᱭᱟᱜ ᱱᱚᱣᱟ ᱜᱮ, ᱡᱟᱦᱟᱸ ᱫᱚ ᱱᱩᱭ ᱠᱩᱲᱤ ᱪᱷᱟᱹᱛᱤᱠ ᱡᱟᱹᱛᱤ ᱨᱮᱱ ᱠᱚᱲᱟ ᱴᱷᱮᱱᱮ ᱡᱟᱶᱟᱭᱮᱱᱟᱭ ᱟᱨ ᱟᱭᱤᱱ ᱞᱮᱠᱟᱛᱮ ᱯᱩᱞᱤᱥ ᱯᱨᱚᱴᱮᱠᱥᱚᱱ ᱧᱟᱢ ᱠᱟᱛᱮᱫ ᱜᱮ ᱱᱩᱭ ᱠᱩᱲᱤ ᱫᱚᱭ ᱡᱟᱶᱟᱭᱮᱱᱟᱭ᱾ ᱛᱚᱵᱮ ᱱᱤᱛᱚᱝ ᱧᱮᱧᱮᱞ ᱨᱮᱭᱟᱜ ᱱᱚᱣᱟ ᱜᱮ ᱢᱩᱪᱟᱹᱫ ᱨᱮ ᱡᱮ ᱟᱭᱤᱱᱜᱚᱛᱚ ᱵᱷᱟᱵᱮ ᱢᱟ ᱱᱩᱭ ᱢᱟᱭ ᱡᱟᱶᱟᱭᱮᱱ, ᱛᱚᱵᱮ ᱟᱭᱤᱱᱜᱚᱛᱚ ᱵᱷᱟᱵᱮ ᱫᱚ ᱱᱚᱜᱼᱚᱭ ᱡᱟᱦᱟᱸ ᱥᱟᱶᱛᱟ ᱥᱩᱥᱟᱹᱨᱤᱭᱟᱹ ᱠᱚ ᱢᱮᱱᱮᱫ ᱛᱟᱦᱮᱱ ᱡᱮ ᱟᱢᱟᱜ ᱦᱚᱸ ᱤᱱᱟᱹᱜ ᱥᱚᱭ ᱥᱚᱢᱯᱚᱛᱛᱤ, ᱱᱚᱣᱟ ᱫᱚ ᱠᱤᱱᱛᱩ ᱟᱢ ᱱᱟᱦᱟᱜ ᱵᱟᱢ ᱧᱟᱢᱟ, ᱟᱢᱟᱜ ᱜᱮ ᱠᱷᱚᱛᱤ ᱠᱟᱱᱟ᱾ ᱛᱚᱵᱮ ᱯᱷᱟᱭᱱᱟᱞᱤ ᱱᱚᱣᱟ ᱜᱮᱵᱚᱱ ᱧᱮᱞ ᱵᱚᱱ ᱛᱟᱦᱮᱱᱟ ᱡᱮ ᱥᱟᱹᱨᱤᱜᱮ ᱱᱚᱣᱟ ᱫᱚ ᱱᱩᱭ ᱠᱩᱲᱤ ᱜᱤᱫᱽᱨᱟᱹ ᱱᱤᱛᱚᱝ ᱮ ᱧᱟᱢᱟᱭ ᱥᱮ ᱵᱟᱝ᱾ ᱛᱚᱵᱮ ᱟᱪᱠᱟ ᱛᱮᱜᱮ ᱥᱟᱶᱛᱟ ᱥᱩᱥᱟᱹᱨᱤᱭᱟᱹ ᱠᱚᱦᱚᱸ ᱢᱤᱫ ᱡᱚᱠᱷᱟᱡ ᱠᱚ ᱯᱨᱚᱴᱮᱥᱴ ᱮᱫ ᱛᱟᱦᱮᱱ ᱡᱮ ᱟᱢ ᱫᱚ ᱵᱟᱞᱮ ᱡᱟᱶᱟᱭ ᱦᱚᱪᱚ ᱢᱮᱭᱟ, ᱛᱚᱵᱮ ᱟᱪᱠᱟ ᱛᱮᱜᱮ ᱠᱚ ᱛᱷᱤᱨ ᱪᱟᱵᱟᱭᱮᱱᱟ᱾ ᱟᱨ ᱡᱟᱦᱟᱸ ᱫᱚ ᱱᱟᱦᱟᱜ ᱵᱟᱯᱤ ᱥᱚᱨᱮᱱ, ᱩᱱᱤ ᱫᱟᱫᱟ ᱦᱚᱸ ᱱᱟᱦᱟᱜ ᱱᱚᱣᱟ ᱤᱫᱤ ᱠᱟᱛᱮᱫ ᱪᱮᱫ ᱦᱚᱸ ᱵᱟᱭ ᱨᱚᱲ ᱞᱮᱫᱟ᱾ ᱦᱩᱭ ᱫᱟᱲᱮᱭᱟᱜᱼᱟ ᱱᱚᱣᱟ ᱨᱮᱫᱚ ᱟᱭᱤᱱᱚᱛᱚ ᱡᱚᱴᱤᱞᱚᱛᱟ ᱵᱟᱹᱲᱛᱤ ᱢᱮᱱᱟᱜ ᱠᱷᱟᱹᱛᱤᱨ ᱛᱮᱜᱮ ᱦᱚᱭᱛᱳ ᱱᱩᱠᱩ ᱠᱚ ᱛᱷᱤᱨ ᱪᱟᱵᱟᱭᱮᱱᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱮ᱾ ᱢᱟ ᱛᱚᱵᱮ ᱧᱟᱯᱟᱢ ᱠᱟᱱᱟ ᱵᱚᱱ ᱱᱮᱠᱥᱴ ᱵᱷᱤᱰᱤᱭᱳ ᱨᱮ᱾ ᱢᱚᱡᱽ ᱛᱮ ᱱᱟᱯᱟᱭ ᱛᱮ ᱛᱟᱦᱮᱱ ᱛᱟᱵᱚᱱ ᱯᱮ᱾ ᱢᱟ ᱛᱚᱵᱮ ᱥᱟᱱᱟᱢ ᱠᱚᱜᱮ ᱡᱚᱦᱟᱨ᱾ ᱛᱮᱦᱮᱧᱟᱜ ᱟᱯᱰᱮᱴ ᱪᱮᱫ ᱞᱮᱠᱟ ᱯᱮ ᱟᱹᱭᱠᱟᱹᱣ ᱠᱮᱫ ᱛᱟᱵᱚᱱᱟ, ᱚᱱᱟ ᱦᱚᱸ ᱠᱚᱢᱮᱱᱴ ᱵᱚᱠᱥ ᱛᱟᱞᱟᱛᱮ ᱵᱟᱲᱟᱭ ᱦᱚᱪᱚᱧ ᱯᱮ᱾